ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟ ᱫᱤᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱛᱮᱦᱮᱧ ᱫᱚ ᱵᱮᱨᱮᱫ ᱛᱚᱨᱟ ᱮᱠᱫᱚᱢ ᱚᱲᱟᱜ ᱪᱟᱞᱟᱜ ᱞᱟᱹᱜᱤᱫ ᱨᱮᱰᱤ ᱦᱩᱭᱩᱜ ᱠᱟᱱᱟ᱾ ᱟᱨ ᱚᱲᱟᱜ ᱪᱟᱞᱟᱜ ᱵᱟᱝ ᱥᱟᱱᱟᱧ ᱠᱟᱱᱟ᱾ ᱢᱟᱱᱮ ᱱᱚᱰᱮ ᱦᱮᱡ ᱞᱮᱠᱷᱟᱱ ᱥᱮ ᱪᱟᱞᱟᱜ ᱵᱟᱝ ᱥᱟᱱᱟᱧᱟ ᱛᱟᱲᱟᱛᱟᱲᱤ᱾ ᱱᱤᱭᱟᱹ ᱫᱷᱟᱣ ᱫᱚ 3-4 ᱫᱤᱱ ᱞᱤᱧ ᱛᱟᱦᱮᱸ ᱠᱟᱱᱟ᱾ ᱪᱟᱞᱟᱣ ᱵᱟᱝ ᱥᱟᱱᱟ ᱠᱟᱛᱮ ᱩᱯᱟᱹᱭ ᱛᱚ ᱵᱟᱹᱱᱩᱜ, ᱪᱟᱞᱟᱜ ᱜᱮ ᱦᱩᱭᱩᱜᱼᱟ ᱚᱸᱰᱮ ᱫᱚ᱾ ᱛᱟᱹᱣ ᱨᱮᱦᱚᱸ ᱥᱮ ᱦᱮᱡ ᱞᱮᱱᱠᱷᱟᱱ ᱟᱫᱚ ᱠᱟᱹᱴᱤᱡ ᱢᱚᱱᱮ ᱠᱚ ᱪᱮᱫᱠᱟ ᱪᱚᱧ ᱵᱩᱡᱷᱟᱹᱣ ᱛᱤᱧᱟᱹ᱾ ᱠᱩᱸᱫᱽᱨᱤ ᱵᱟᱲᱜᱮ ᱞᱤᱧ ᱦᱮᱡ ᱟᱠᱟᱱᱟ᱾ ᱪᱮᱫ ᱠᱚᱞᱤᱧ ᱤᱫᱤᱭᱟ ᱚᱱᱟ ᱠᱚᱜᱮᱞᱤᱧ ᱧᱮᱞ ᱮᱫᱟ᱾ ᱤᱧ ᱫᱚ ᱡᱟ ᱵᱟᱵᱟ ᱛᱟᱠᱚ, ᱢᱟᱱᱮ ᱵᱟᱵᱟ ᱟᱡ ᱵᱟᱵᱟ ᱛᱟᱠᱚ ᱴᱷᱮᱱᱤᱧ ᱪᱟᱞᱟᱣ ᱠᱟᱱᱟ, ᱛᱟ ᱠᱷᱮᱛ ᱥᱮᱫ ᱜᱮ ᱵᱟᱹᱧ ᱦᱮᱡ ᱟᱠᱟᱱᱟ᱾ ᱠᱷᱮᱛ ᱫᱚᱧ ᱦᱤᱡᱩᱜ ᱠᱟᱱᱟ ᱟᱨᱠᱤ, ᱠᱟᱞᱞᱟ ᱜᱚᱫ, ᱠᱩᱸᱫᱽᱨᱤ ᱜᱚᱫ ᱵᱟᱹᱧ ᱦᱮᱡ ᱟᱠᱟᱱᱟ᱾ ᱟᱨ ᱫᱤᱱ ᱜᱮ ᱠᱟᱞᱞᱟ ᱠᱚ ᱜᱚᱫ ᱮᱫᱟ ᱥᱮᱛᱟᱜ ᱵᱮᱲᱟ᱾ ᱟᱨ ᱤᱱᱟᱹ ᱦᱚᱛᱮᱡ ᱛᱮ ᱛᱩᱱᱩᱢ ᱛᱩᱱᱩᱢ ᱛᱤᱧ ᱜᱚᱫ ᱮᱫᱟ, ᱠᱮᱴᱮᱡ ᱠᱮᱴᱮᱡ ᱧᱮᱞᱛᱮ᱾ ᱵᱟᱠᱷᱟᱱ ᱡᱟᱹᱞᱤ ᱡᱟᱹᱞᱤᱭᱟᱜ ᱫᱚ ᱫᱚᱢᱮ ᱦᱟᱲᱦᱟᱫᱟ᱾ ᱡᱮᱱᱚ ᱠᱮᱴᱮᱡ ᱠᱮᱴᱮᱡᱟᱜ ᱜᱤᱧ ᱜᱚᱫ ᱤᱫᱤᱭᱮᱫᱟ᱾ ᱟᱨ ᱜᱷᱟᱥ, ᱡᱟ ᱫᱚᱢᱮ ᱜᱷᱟᱥ ᱟᱠᱟᱱ ᱛᱟᱠᱚᱣᱟ, ᱱᱚᱣᱟ ᱦᱚᱸ ᱦᱮᱲᱦᱮᱫ ᱦᱩᱭᱩᱜ ᱛᱟᱠᱚᱣᱟ᱾ ᱟᱨ ᱱᱚᱜᱼᱚᱭ ᱡᱟᱸᱜᱟ ᱦᱟᱹᱥᱩ ᱫᱚ ᱰᱩᱵᱩᱡᱚᱜ ᱠᱟᱱᱟ᱾ ᱰᱩᱵᱩᱡ ᱵᱚᱞᱛᱮ ᱢᱟᱱᱮ ᱟᱹᱰᱤ ᱩᱥᱩᱞ ᱜᱷᱟᱥ ᱟᱠᱟᱱᱟ ᱟᱨᱠᱤ᱾ ᱟᱨ ᱠᱟᱞᱞᱟ ᱫᱚᱢᱮ ᱡᱟᱹᱞᱤ ᱠᱟᱱᱟ᱾ ᱢᱟᱱᱮ ᱱᱚᱣᱟ ᱠᱚᱫᱚ ᱫᱤᱱ ᱜᱚᱫ ᱥᱮ, ᱫᱤᱱ ᱜᱚᱫ ᱟᱹᱠᱷᱨᱤᱧ ᱫᱚᱢᱮ ᱡᱟᱹᱞᱤᱜᱼᱟ᱾ ᱫᱤᱱᱮᱢ ᱜᱚᱫ ᱞᱮᱠᱷᱟᱱ ᱫᱚ ᱫᱤᱱ ᱡᱟᱹᱞᱤᱜᱼᱟ᱾ ᱟᱨ ᱵᱟᱵᱟ ᱟᱡ ᱵᱟᱵᱟ ᱫᱚ ᱪᱤᱞᱤ ᱪᱚ ᱠᱚᱭᱚᱜ ᱠᱟᱫᱮᱭᱟ, ᱪᱤᱞᱤ ᱪᱚ ᱫᱚ ᱵᱟᱝ, ᱠᱚᱭᱚᱜ ᱵᱟᱲᱟᱭᱮᱫᱟᱭ ᱪᱮᱫ ᱠᱚᱠᱚ ᱨᱚᱦᱚᱭ ᱠᱟᱫᱟ ᱡᱟᱹᱱᱤᱡ, ᱠᱚᱯᱤ ᱠᱷᱮᱛ ᱠᱚ᱾ ᱟᱹᱰᱤ ᱫᱤᱱ ᱯᱚᱨᱮ ᱦᱮᱡ ᱮᱱᱟᱭ ᱠᱚᱯᱤ ᱠᱷᱮᱛ᱾ ᱱᱤᱭᱟᱹ ᱫᱷᱟᱣ ᱫᱚ ᱠᱚᱯᱤ ᱫᱚ ᱵᱟᱭ ᱧᱮᱞ ᱠᱟᱫᱟ ᱡᱟᱹᱱᱤᱡ, ᱟᱹᱰᱤ ᱫᱤᱱ ᱯᱚᱨᱮ ᱜᱮ ᱦᱮᱡ ᱟᱠᱟᱱᱟᱭ᱾ ᱦᱟᱱᱮ ᱠᱟᱞᱞᱟ ᱨᱚᱦᱚᱭ ᱥᱚᱢᱚᱭ ᱵᱟᱹᱛᱤ ᱦᱮᱡ ᱞᱮᱱᱟ, ᱚᱱᱟ ᱟᱭᱟᱜ ᱛᱟᱭᱚᱢ ᱫᱷᱟᱨᱮ ᱠᱟᱞᱞᱟ ᱢᱮᱱᱟᱜᱼᱟ, ᱚᱱᱟ ᱨᱚᱦᱚᱭ ᱡᱚᱠᱷᱚᱱ ᱠᱟᱹᱴᱤᱡ ᱠᱟᱹᱴᱤᱡ ᱜᱮ ᱩᱱ ᱥᱚᱢᱚᱭ ᱦᱮᱡ ᱞᱮᱱᱟᱭ᱾ ᱟᱨ ᱱᱚᱜᱼᱚᱭ ᱠᱚᱯᱤ ᱨᱚᱦᱚᱭ ᱠᱟᱛᱮ ᱧᱮᱞ ᱮᱫᱟ ᱠᱷᱮᱛ ᱠᱚ ᱮᱠᱫᱚᱢ ᱟᱞᱟᱫᱟ ᱪᱟᱵᱟ ᱟᱠᱟᱱᱟ ᱡᱷᱚᱛᱚ ᱠᱤᱪᱷᱩ᱾ ᱟᱨ ᱦᱟᱱᱟ ᱫᱷᱟᱨᱮ ᱨᱮᱱᱟᱜ ᱠᱚᱯᱤ ᱠᱷᱮᱛ ᱞᱤᱧ ᱪᱟᱞᱟᱜ ᱞᱟᱹᱜᱤᱫ, ᱫᱚᱢᱮ ᱜᱷᱟᱥ ᱟᱠᱟᱱ ᱛᱟᱠᱚᱣᱟ᱾ ᱟᱹᱰᱤ ᱩᱥᱛᱟᱹᱨ ᱜᱮ ᱠᱚᱯᱤ ᱠᱷᱮᱛ ᱢᱮᱱᱟᱜ ᱛᱟᱠᱚᱣᱟ, ᱯᱮᱭᱟ ᱯᱩᱱᱭᱟᱹ ᱛᱤᱱᱟᱹᱜ ᱜᱟᱱ ᱪᱚ᱾ ᱜᱷᱟᱥ, ᱵᱟᱵᱟᱨᱮ, ᱫᱚᱢᱮ ᱜᱷᱟᱥ ᱟᱠᱟᱱᱟ᱾ ᱚᱱᱟ ᱠᱚ ᱦᱮᱲᱦᱮᱫ ᱛᱮᱜᱮ ᱟᱹᱰᱤ ᱫᱤᱱ ᱞᱟᱜᱟᱜ ᱛᱟᱠᱚᱣᱟ᱾ ᱛᱚ ᱱᱚᱣᱟ ᱫᱚ ᱠᱚᱢ ᱜᱮ ᱧᱮᱞᱚᱜ ᱠᱟᱱ ᱛᱟᱠᱚᱣᱟ᱾ ᱤᱧ ᱢᱟᱭ ᱞᱟᱹᱭᱮᱫ ᱛᱟᱦᱮᱸᱫ ᱟᱨ ᱦᱟᱱᱟ ᱫᱷᱟᱨᱮ ᱟᱨ ᱢᱤᱫᱴᱮᱱ ᱠᱷᱮᱛ ᱢᱮᱱᱟᱜᱼᱟ, ᱚᱱᱟ ᱫᱷᱟᱨᱮ ᱫᱚ ᱫᱚᱢᱮ ᱫᱚᱢᱮ ᱡᱳᱨ ᱜᱷᱟᱥ ᱟᱠᱟᱱᱟ᱾ ᱮᱠᱫᱚᱢ ᱠᱟᱹᱢᱤᱱ ᱟᱛᱮ ᱥᱟᱯᱷᱟᱭ ᱦᱩᱭᱩᱜᱼᱟ, ᱮᱠᱞᱟ ᱛᱮᱫᱚ ᱚᱦᱚ ᱠᱤᱧ ᱥᱟᱯᱷᱟ ᱠᱮᱭᱟ ᱩᱱᱟᱹᱜ ᱜᱟᱱ᱾ ᱛᱚ ᱟᱞᱮ ᱫᱟᱹᱲ ᱠᱟᱛᱮᱫ ᱠᱚ ᱥᱟᱯᱷᱟᱭ ᱞᱟᱹᱜᱤᱫ ᱟᱨᱠᱤ, ᱦᱮᱲᱦᱮᱫᱟᱜ ᱞᱟᱹᱜᱤᱫ ᱠᱚ ᱠᱚᱯᱤ ᱠᱚ᱾ ᱟᱨ ᱚᱱᱟ ᱵᱤᱥ ᱥᱤᱥᱟᱹ ᱠᱚ ᱚᱠᱚᱭ ᱪᱚᱠᱚ ᱜᱤᱰᱤ ᱦᱚᱴᱚ ᱟᱠᱟᱫ ᱛᱟᱠᱚᱣᱟ, ᱫᱚᱢᱮ ᱵᱤᱥ, ᱵᱤᱥ ᱠᱚ, ᱥᱚᱵᱽᱡᱤ ᱨᱮᱫᱚ ᱵᱤᱥ ᱜᱮ᱾ ᱢᱤᱫ ᱵᱟᱢ ᱵᱤᱥᱟᱜ ᱠᱷᱟᱱ ᱫᱚ ᱪᱮᱫ ᱦᱚᱸ ᱵᱟᱝ ᱦᱩᱭᱩᱜᱼᱟ ᱟᱨ ᱵᱟᱝ ᱵᱚᱲᱚᱜᱼᱟ᱾ ᱛᱤᱡᱩ ᱠᱚ ᱪᱤᱞᱤ ᱠᱚ, ᱥᱚᱵᱽᱡᱤ ᱪᱟᱥ ᱦᱚᱸ ᱫᱚᱢᱮ ᱠᱚᱴᱷᱤᱱ ᱜᱮᱭᱟ, ᱩᱱᱟᱹᱜ ᱵᱟᱝ ᱥᱚᱡᱟ ᱜᱮᱭᱟ᱾ ᱨᱚᱦᱚᱭ ᱜᱤᱰᱤ ᱠᱟᱫᱟᱢ ᱡᱮ ᱫᱟᱨᱮᱜᱼᱟ, ᱛᱟ ᱛᱚ ᱟᱨ ᱵᱟᱝ ᱦᱩᱭᱩᱜᱼᱟ, ᱚᱱᱟ ᱦᱚᱸ ᱵᱟᱝ᱾ ᱡᱚᱛᱚᱱ ᱵᱟᱜᱟᱣ ᱟᱹᱰᱤ ᱠᱤᱪᱷᱩ, ᱚᱱᱟ ᱛᱟᱭᱚᱢ ᱨᱮᱜᱮ ᱟᱹᱰᱤ ᱩᱥᱛᱟᱹᱨ ᱥᱚᱢᱚᱭ ᱮᱢ ᱦᱩᱭᱩᱜᱼᱟ, ᱛᱚᱵᱮ ᱦᱩᱭᱩᱜᱼᱟ, ᱵᱟᱝᱠᱷᱟᱱ ᱫᱚ ᱵᱟᱝ ᱦᱩᱭᱩᱜᱼᱟ᱾ ᱟᱨ ᱥᱚᱥᱟ ᱜᱚᱫ ᱱᱚᱛᱮ ᱫᱚᱧ ᱦᱮᱡ ᱟᱠᱟᱱᱟ᱾ ᱩᱱᱤ ᱥᱚᱥᱟ ᱵᱟᱹᱧ ᱫᱤᱥᱟᱹᱭᱮᱫ ᱛᱟᱦᱮᱸᱫ ᱚᱠᱟ ᱴᱷᱮᱱ, ᱟᱨᱦᱚᱸ ᱤᱧ ᱢᱟ ᱯᱷᱳᱱ ᱠᱟᱛᱮᱧ ᱢᱮᱛᱟᱫᱮᱭᱟ ᱚᱠᱟ ᱴᱷᱮᱱ ᱥᱚᱥᱟ ᱢᱮᱱᱟᱜᱼᱟ᱾ ᱛᱟᱨᱯᱚᱨᱮ ᱱᱚᱜᱼᱚᱭ ᱤᱧ ᱜᱚᱫ ᱮᱫᱟ, ᱮᱠᱫᱚᱢ ᱟᱹᱰᱤ ᱢᱟᱨᱟᱝ ᱥᱚᱥᱟ, ᱚᱱᱟ ᱫᱚ ᱦᱤᱲᱤᱧ ᱞᱮᱫᱟ ᱠᱤᱱ ᱜᱚᱫ, ᱢᱟᱱᱮ ᱟᱫ ᱞᱮᱱᱟ ᱢᱟᱪᱟ ᱵᱷᱤᱛᱨᱤ ᱨᱮ᱾ ᱟᱹᱰᱤ ᱵᱚᱲᱚ ᱜᱮᱭᱟ᱾ ᱱᱚᱜᱼᱚ ᱱᱚᱣᱟ ᱠᱤᱱ ᱫᱚ ᱢᱟᱡᱷᱟᱨᱤ ᱜᱮᱭᱟ ᱟᱨ ᱚᱱᱟᱴᱤᱡ ᱫᱚ ᱠᱟᱹᱴᱤᱡ ᱜᱮᱭᱟ ᱟᱨ ᱚᱱᱟᱴᱤᱡ ᱫᱚ ᱟᱹᱰᱤ ᱵᱚᱲᱚ ᱜᱮᱭᱟ᱾ ᱟᱨ ᱱᱚᱜᱼᱚᱭ ᱦᱚᱛᱚᱫ ᱦᱚᱸ ᱫᱚᱢᱮ ᱡᱟᱹᱞᱤ ᱠᱟᱱ ᱛᱟᱠᱚᱣᱟ, ᱢᱤᱫᱴᱮᱱ ᱵᱟᱨᱭᱟ ᱫᱟᱨᱮ ᱢᱮᱱᱟᱜ ᱛᱟᱠᱚᱣᱟ᱾ ᱦᱚᱛᱚᱫ ᱡᱟᱹᱞᱤ ᱦᱚᱛᱮᱡ ᱛᱮᱜᱮ ᱦᱚᱛᱚᱫ ᱱᱟᱹᱲᱤ ᱵᱮᱥᱤ ᱵᱟᱹᱧ ᱜᱚᱫ ᱞᱮᱫᱟ, ᱢᱤᱫᱴᱮᱱ ᱵᱟᱨᱭᱟ ᱱᱟᱹᱲᱤᱧ ᱜᱚᱫ ᱞᱮᱫᱟ᱾ ᱢᱟᱱᱮ ᱟᱨᱦᱚᱸ ᱤᱧ ᱵᱟᱵᱟ ᱛᱟᱭᱚᱢ ᱛᱮ ᱦᱮᱡ ᱠᱟᱛᱮ ᱧᱮᱞ ᱮᱫᱟ ᱠᱚᱢ ᱠᱚᱢ ᱞᱤᱧ ᱤᱫᱤ ᱠᱮᱫᱟ᱾ ᱫᱤᱭᱮ ᱟᱨᱦᱚᱸ ᱟᱹᱰᱤ ᱩᱥᱛᱟᱹᱨ ᱠᱟᱛᱮ ᱟᱨᱦᱚᱸ ᱟᱹᱜᱩ ᱠᱮᱫᱟ, ᱠᱚᱢ ᱧᱚᱜ ᱛᱮ ᱡᱟᱹᱱᱤᱡ ᱵᱷᱟᱜᱮ ᱵᱟᱭ ᱵᱩᱡᱷᱟᱹᱣ ᱞᱮᱫ ᱛᱮ ᱢᱚᱱᱮ᱾ ᱟᱨᱦᱚᱸ ᱞᱟᱹᱭᱮᱫ ᱛᱟᱦᱮᱸᱫ ᱟᱹᱜᱩᱭᱟᱹᱧ, ᱤᱧ ᱦᱚᱸᱧ ᱞᱟᱹᱭᱮᱫ ᱛᱟᱦᱮᱸᱫ ᱵᱟᱝ ᱟᱞᱚᱢ ᱟᱹᱜᱩᱭᱟ, ᱠᱤᱱᱛᱩ ᱩᱱᱤ ᱛᱚ ᱟᱨ ᱵᱷᱟᱜᱮ ᱵᱟᱭ ᱵᱩᱡᱽ ᱞᱮᱫᱟ ᱩᱱᱟᱹᱜ ᱠᱚᱢ ᱛᱮ, ᱟᱨᱦᱚᱸᱭ ᱟᱹᱜᱩᱣᱟᱫ ᱞᱮᱭᱟ ᱮᱠᱫᱚᱢ ᱟᱹᱰᱤ ᱩᱥᱛᱟᱹᱨ᱾ ᱚᱱᱟ ᱫᱚ ᱠᱳᱣᱥᱤᱠᱟᱜ ᱦᱚᱛᱚᱫ ᱢᱟᱪᱟ ᱠᱟᱱᱟ᱾ ᱜᱚᱫ ᱞᱤᱧ ᱦᱮᱡ ᱟᱠᱟᱱᱟ ᱠᱳᱣᱥᱤᱠ ᱛᱟᱠᱚᱣᱟᱜ, ᱵᱟᱨᱭᱟ ᱦᱚᱛᱚᱫ ᱞᱤᱧ ᱜᱚᱫ ᱠᱮᱫᱟ ᱤᱫᱤ ᱞᱟᱹᱜᱤᱫ ᱞᱤᱧ᱾ ᱱᱚᱣᱟ ᱫᱚ ᱯᱩᱨᱟᱹ ᱦᱚᱛᱚᱫ ᱢᱟᱪᱟ ᱜᱮ ᱠᱟᱱᱟ, ᱩᱱ ᱢᱟᱨᱟᱝ ᱠᱷᱮᱛ ᱨᱮ ᱜᱞᱟᱥ ᱦᱚᱛᱚᱫ ᱠᱟᱱᱟ ᱱᱚᱣᱟ ᱠᱚᱫᱚ᱾ ᱟᱨ ᱱᱚᱜᱼᱚᱭ ᱵᱟᱨᱭᱟ ᱞᱤᱧ ᱜᱚᱫ ᱟᱠᱟᱫᱟ, ᱛᱚ ᱱᱚᱣᱟ ᱜᱮ ᱤᱫᱤ ᱦᱩᱭᱩᱜᱼᱟ᱾ ᱛᱤᱱᱟᱹᱜ ᱠᱷᱮᱛ ᱨᱮ ᱥᱚᱵᱽᱡᱤ ᱠᱚᱞᱤᱧ ᱧᱟᱢ ᱟᱠᱟᱫ ᱛᱟᱠᱚᱣᱟ ᱡᱷᱚᱛᱚ ᱞᱤᱧ ᱤᱫᱤᱭᱮᱫᱟ, ᱮᱠᱫᱚᱢ ᱢᱤᱫ ᱵᱮᱜᱽ ᱦᱩᱭ ᱟᱠᱟᱱ ᱛᱟᱹᱞᱤᱧᱟ ᱞᱟᱭᱞᱚᱱ ᱛᱮ᱾ ᱤᱧ ᱩᱱ ᱥᱟᱺᱜᱤᱧ ᱠᱷᱚᱱᱤᱧ ᱟᱹᱜᱩ ᱠᱮᱫᱟ, ᱞᱟᱸᱜᱟ ᱪᱟᱵᱟᱭᱮᱱᱟᱹᱧ᱾ ᱛᱚ ᱢᱮᱛᱟᱭ ᱠᱟᱹᱱᱟᱹᱧ, "ᱟᱢ ᱤᱫᱤ ᱢᱮ ᱪᱚᱞᱚ, ᱩᱱᱟᱹᱜ ᱜᱟᱱ ᱵᱟᱹᱧ ᱤᱫᱤ ᱫᱟᱲᱮᱭᱟᱜ ᱠᱟᱱᱟ᱾" ᱠᱟᱞᱞᱟ, ᱠᱩᱸᱫᱽᱨᱤ, ᱦᱚᱛᱚᱫ, ᱦᱚᱛᱚᱫ ᱱᱟᱹᱲᱤ ᱢᱤᱫ ᱜᱟᱫᱟ, ᱩᱱᱟᱹᱜ ᱮᱠᱞᱟ ᱛᱮ ᱤᱫᱤ ᱞᱟᱸᱜᱟ ᱪᱟᱵᱟ ᱜᱤᱧ ᱵᱩᱡᱽ ᱠᱮᱫᱟ᱾ ᱫᱤᱭᱮ ᱚᱱᱟ ᱯᱚᱨᱮ ᱚᱲᱟᱜ ᱞᱮ ᱦᱤᱡᱩᱜ, ᱢᱟᱱᱮ ᱦᱮᱡ ᱮᱱᱟ, ᱱᱚᱜᱼᱚᱭ ᱱᱚᱜᱼᱚᱭ ᱴᱳᱴᱳ ᱛᱮᱞᱮ ᱪᱟᱞᱟᱜ ᱠᱟᱱᱟ᱾ ᱚᱲᱟᱜ ᱛᱤᱭᱳᱜ ᱛᱤᱭᱳᱜ ᱜᱚᱫᱚᱜ ᱠᱟᱱ ᱛᱟᱞᱮᱭᱟ᱾ ᱛᱚ ᱪᱮ ᱵᱟᱥ ᱥᱴᱮᱱᱰ ᱨᱮ ᱫᱮᱡ ᱠᱟᱛᱮ ᱮᱛᱚ ᱵᱷᱤᱲ, ᱮᱛᱚ ᱵᱷᱤᱲ᱾ ᱯᱳᱭᱞᱳ ᱫᱚ ᱛᱤᱸᱜᱩ ᱠᱟᱛᱮ ᱞᱮ ᱦᱤᱡᱩᱜ ᱠᱟᱱ ᱛᱟᱦᱮᱸᱫ, ᱫᱤᱭᱮ ᱚᱨᱫᱷᱮᱠ ᱨᱟᱥᱛᱟ ᱨᱮ ᱥᱤᱴ ᱞᱮ ᱧᱟᱢ ᱠᱟᱫᱟ᱾ ᱚᱠᱚᱭ ᱵᱟᱠᱚ ᱫᱟᱭᱟᱣᱟᱹᱧ ᱠᱟᱱᱟ ᱡᱮ ᱜᱤᱫᱽᱨᱟᱹ ᱟᱛᱮ ᱤᱧ ᱛᱤᱸᱜᱩ ᱠᱟᱱᱟ ᱡᱮ ᱠᱚ ᱫᱩᱲᱩᱵ ᱦᱚᱪᱚᱧᱟ, ᱛᱟ ᱦᱚᱸ ᱵᱟᱝ᱾ ᱛᱚ ᱚᱱᱠᱟ ᱠᱟᱛᱮ ᱜᱮ ᱦᱮᱡ ᱦᱩᱭᱩᱜᱼᱟ᱾ ᱦᱮᱡ ᱠᱟᱛᱮ ᱱᱚᱜᱼᱚᱭ ᱥᱤᱢ ᱠᱚ ᱪᱮᱫ ᱞᱮᱠᱟ ᱠᱟᱫᱟ, ᱵᱮᱞᱮ ᱮᱠᱫᱚᱢ ᱠᱚ ᱪᱷᱤᱱᱱᱚ ᱵᱤᱱᱱᱚ ᱠᱟᱫᱟ᱾ ᱮᱛᱚ ᱨᱟᱹᱜᱤᱧ ᱵᱩᱡᱷᱟᱹᱣ ᱠᱮᱫᱟ ᱦᱮᱡ ᱠᱟᱛᱮ ᱦᱚᱸ, ᱡᱩᱫᱤᱭᱳ ᱱᱚᱝᱠᱟ ᱱᱚᱣᱟ ᱥᱟᱯᱷᱟᱭ ᱦᱩᱭᱩᱜᱼᱟ, ᱪᱤᱠᱟᱹᱭ ᱦᱩᱭᱩᱜᱼᱟ, ᱟᱹᱲᱤᱥ ᱜᱮ ᱥᱤᱲᱤᱡ ᱜᱮ ᱥᱚᱣᱟ᱾ ᱥᱟᱯᱷᱟ ᱠᱤᱫᱟᱹᱧ, ᱚᱱᱟ ᱯᱚᱨᱮ ᱱᱚᱜᱼᱚᱭ ᱪᱷᱟᱫᱽ ᱥᱮᱫ ᱞᱮ ᱦᱮᱡ ᱟᱠᱟᱱᱟ ᱛᱩᱯᱩ ᱥᱟᱯᱷᱟ ᱠᱟᱛᱮ᱾ ᱟᱫᱚ ᱚᱲᱟᱜ ᱨᱮ ᱥᱮᱛᱟᱜ ᱨᱮᱞᱮ ᱛᱩᱫ ᱞᱮᱱᱟ, ᱵᱟᱞᱮ ᱛᱩᱯᱩ ᱟᱠᱟᱱᱟ᱾ ᱱᱤᱛᱚᱜ ᱛᱩᱯᱩ ᱥᱟᱯᱷᱟ ᱠᱟᱛᱮ ᱵᱟᱵᱟ ᱟᱡ ᱵᱤᱴᱤ ᱧᱟᱢ ᱟᱠᱟᱫᱮ ᱮᱠᱫᱚᱢ 3-4 ᱫᱤᱱ ᱯᱚᱨᱮ, ᱟᱹᱰᱤ ᱫᱤᱱ ᱯᱚᱨᱮ ᱫᱚᱢᱮ ᱠᱤᱱ ᱠᱷᱮᱞ ᱠᱮᱫᱟ᱾ ᱚᱠᱟᱨᱮ ᱥᱮᱛᱟ ᱠᱚ ᱨᱟᱜ ᱮᱫᱟ? ᱟᱨᱚ ᱦᱮᱡ ᱟᱠᱟᱱᱟ ᱵᱟᱦᱟ ᱛᱤᱭᱟᱹᱜ, ᱵᱟᱦᱟ ᱠᱩᱢᱵᱽᱲᱩ ᱦᱮᱡ ᱟᱠᱟᱱᱟ, ᱵᱟᱦᱟ ᱠᱩᱢᱵᱽᱲᱩ᱾ ᱮ ᱵᱟᱦᱟ ᱠᱩᱢᱵᱽᱲᱩ, ᱮ ᱵᱟᱦᱟ ᱠᱩᱢᱵᱽᱲᱩ ᱦᱮᱡ ᱟᱠᱟᱱᱟ᱾ ᱧᱟᱢᱮ ᱠᱟᱱᱟ ᱯᱮ ᱵᱟᱦᱟ ᱠᱩᱢᱵᱽᱲᱩ᱾ ᱧᱟᱢᱮ ᱠᱟᱱᱟ ᱯᱮ ᱵᱟᱦᱟ ᱠᱩᱢᱵᱽᱲᱩ᱾ ᱵᱟᱦᱟ ᱠᱩᱢᱵᱽᱲᱩ, ᱱᱩᱭ ᱫᱚ ᱵᱟᱦᱟ ᱠᱩᱢᱵᱽᱲᱩ ᱦᱮᱡ ᱟᱠᱟᱱᱟ᱾ ᱳ ᱵᱟᱨᱮ᱾